ᱠᱟᱛᱷᱟ ᱨᱮᱠᱚ ᱞᱟᱹᱭᱟ ᱜᱟᱛᱮ ᱠᱚ, ᱡᱩᱫᱤ ᱟᱢ ᱥᱴᱩᱰᱮᱱᱴ ᱞᱟᱭᱤᱯᱷ ᱨᱮ ᱡᱩᱫᱤ ᱟᱢ ᱡᱟᱦᱟᱸ ᱵᱩᱠ, ᱡᱟᱦᱟᱸ ᱵᱳᱭ ᱥᱟᱞᱟᱜ ᱡᱩᱫᱤᱢ ᱜᱟᱛᱮᱜᱼᱟ, ᱢᱤᱫ ᱫᱤᱱ ᱦᱤᱞᱳᱜ ᱥᱚᱢᱟᱡᱽ ᱦᱚᱲ ᱟᱢ ᱥᱟᱞᱟᱜ ᱠᱚ ᱜᱟᱛᱮᱜᱼᱟ᱾ ᱠᱤᱱᱛᱩ ᱟᱵᱚᱨᱮᱱ ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱩᱱᱠᱩ ᱱᱚᱣᱟ ᱡᱤᱱᱤᱥ ᱵᱟᱠᱚ ᱵᱩᱡᱷᱟᱹᱣ ᱫᱟᱲᱮᱭᱟᱜᱼᱟ᱾ ᱟᱠᱚ ᱡᱮ ᱥᱚᱢᱚᱭ ᱥᱴᱟᱰᱤ ᱴᱟᱭᱤᱢ ᱥᱮ ᱡᱮ ᱥᱚᱢᱚᱭ ᱟᱠᱚᱣᱟᱜ ᱱᱚᱞᱮᱡᱽ ᱜᱮᱱ ᱴᱟᱭᱤᱢ, ᱩᱱ ᱥᱚᱢᱚᱭ ᱩᱱᱠᱩ ᱵᱟᱠᱚ ᱯᱟᱲᱦᱟᱜᱼᱟ᱾ ᱥᱚᱢᱚᱭᱴᱟᱜ ᱵᱤᱥᱟᱞ ᱠᱚ ᱢᱟᱱᱮ ᱳᱭᱮᱥᱴᱮᱡᱟ, ᱢᱟᱱᱮ ᱠᱚ ᱵᱚᱨᱵᱟᱛᱟ, ᱦᱟᱱᱛᱮ ᱱᱟᱛᱮ ᱢᱮᱞᱟ ᱠᱷᱮᱞᱟ ᱛᱮᱠᱚ ᱰᱩᱵᱟᱹᱣᱟ᱾ ᱛᱚ ᱩᱱᱠᱩᱣᱟᱜ ᱥᱟᱠᱥᱮᱥ ᱵᱟᱝ ᱦᱩᱭᱩᱜᱼᱟ᱾ ᱛᱚ ᱢᱤᱫ ᱫᱤᱱ ᱦᱤᱞᱳᱜ ᱥᱚᱢᱟᱡᱽ ᱨᱮᱱ ᱦᱚᱲ ᱦᱚᱸ ᱨᱮᱥᱯᱮᱠᱴ ᱵᱟᱠᱚ ᱮᱢᱟ ᱠᱚᱣᱟ᱾ ᱛᱚ ᱚᱱᱟ ᱠᱷᱟᱹᱛᱤᱨ ᱡᱩᱫᱤ ᱟᱢ ᱥᱚᱢᱟᱡᱽ ᱨᱮᱱ ᱦᱚᱲ ᱴᱷᱮᱡ ᱠᱷᱚᱡ ᱨᱮᱥᱯᱮᱠᱴ ᱧᱟᱢ ᱥᱟᱱᱟᱭᱮᱫ ᱢᱮᱭᱟ, ᱵᱟᱝᱠᱷᱟᱡ ᱥᱚᱱᱢᱟᱱ ᱧᱟᱢ ᱥᱟᱱᱟᱭᱮᱫ ᱢᱮᱭᱟ, ᱛᱟᱦᱚᱞᱮ ᱟᱢ ᱥᱴᱟᱰᱤ ᱞᱟᱭᱤᱯᱷ ᱥᱮ ᱥᱴᱩᱰᱮᱱᱴ ᱞᱟᱭᱤᱯᱷ ᱨᱮ ᱟᱢ ᱵᱩᱠ ᱥᱮ ᱵᱳᱭ ᱥᱟᱞᱟᱜ ᱜᱟᱛᱮ ᱦᱩᱭᱩᱜ ᱛᱟᱢᱟ᱾ ᱥᱟᱹᱨᱤ ᱥᱮ ᱵᱟᱝᱟ ᱜᱟᱛᱮ ᱠᱚ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱳᱭ ᱥᱟᱞᱟᱜ ᱥᱮ ᱵᱩᱠ ᱥᱟᱞᱟᱜ ᱯᱷᱨᱮᱱᱰ ᱞᱮᱠᱟᱱ ᱯᱷᱨᱮᱱᱰ ᱫᱚ ᱟᱫᱚ ᱚᱠᱚᱭ ᱦᱚᱸ ᱵᱟᱹᱱᱩᱜ ᱠᱚᱣᱟ᱾ ᱠᱟᱨᱚᱱ ᱟᱢ ᱡᱩᱫᱤ ᱡᱟᱦᱟᱸ ᱵᱳᱭᱮᱢ ᱯᱟᱲᱦᱟᱜᱼᱟ ᱥᱮᱢ ᱥᱴᱟᱰᱤᱭᱟ, ᱱᱚᱞᱮᱡᱽ ᱮᱢ ᱜᱮᱱᱟ, ᱟᱢᱟᱜ ᱠᱤᱱᱛᱩ ᱢᱟᱱᱮ ᱠᱳᱱᱳ ᱫᱤᱱ ᱵᱟᱭ ᱵᱮᱭᱢᱟᱱ ᱢᱮᱭᱟ ᱵᱳᱭ ᱫᱚ᱾ ᱟᱢᱤᱡ ᱜᱟᱛᱮ ᱦᱚᱸ ᱦᱚᱭᱛᱳ ᱟᱢ ᱡᱟᱦᱟᱱᱟᱜ ᱯᱷᱨᱚᱰ ᱫᱟᱲᱟᱢᱟ, ᱟᱢ ᱡᱩᱫᱤ ᱯᱷᱩᱞ ᱰᱮᱰᱤᱠᱮᱥᱚᱱ ᱠᱟᱛᱮ ᱡᱟᱦᱟᱱᱟᱜ ᱥᱴᱟᱰᱤᱭᱟᱢ, ᱛᱟᱦᱚᱞᱮ ᱚᱱᱟ ᱥᱴᱟᱰᱤ ᱫᱚ ᱟᱢᱟᱜ ᱵᱮᱨᱛᱷᱚ ᱵᱟᱝ ᱪᱟᱞᱟᱜ ᱛᱟᱢᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱫᱤᱱ ᱥᱮᱛᱟᱜ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾